ᱛᱚ ᱵᱚᱭᱦᱟ ᱠᱚ, ᱱᱤᱛᱚᱝ ᱟᱵᱚ ᱫᱚᱵᱚ ᱥᱮᱴᱮᱨ ᱟᱠᱟᱱᱟ ᱫᱤᱜᱷᱤᱭᱟᱹ ᱵᱮᱲᱟ ᱵᱚᱞ ᱮᱱᱮᱡ᱾ ᱢᱚᱦᱚᱡᱽ ᱫᱤᱥᱚᱢ ᱨᱮᱭᱟᱜ ᱵᱟᱫᱟᱢ ᱯᱟᱦᱟᱲ ᱥᱩᱨ ᱨᱮ ᱱᱚᱣᱟ ᱯᱷᱩᱴᱵᱚᱞ ᱮᱱᱮᱡ ᱴᱩᱨᱱᱟᱢᱮᱱᱴ ᱫᱚ ᱦᱩᱭᱩᱜᱼᱟ᱾ ᱟᱨ ᱛᱮᱦᱮᱧ ᱫᱚ ᱛᱮᱥᱟᱨ ᱫᱤᱱ ᱠᱟᱱᱟ, ᱡᱳᱨᱥᱳᱨ ᱮᱱᱮᱡ ᱪᱟᱹᱞᱩ ᱟᱠᱟᱱᱟ᱾ ᱦᱚᱲ ᱠᱚᱫᱚ ᱟᱹᱰᱤ ᱫᱚ ᱵᱟᱠᱚ ᱥᱮᱴᱮᱨ ᱟᱠᱟᱱᱟ, ᱢᱮᱱᱠᱷᱟᱱ ᱴᱤᱢ ᱠᱚᱫᱚ ᱯᱩᱨᱟᱹ ᱯᱷᱩᱞ ᱜᱮᱭᱟ᱾ ᱱᱚᱜᱼᱚᱭ ᱮᱱᱮᱡ ᱮᱛᱚᱦᱚᱵᱚᱜ ᱞᱟᱹᱜᱤᱫ, ᱱᱚᱣᱟ ᱫᱚ ᱥᱮᱠᱮᱱᱰ ᱨᱟᱣᱩᱱᱰ ᱮᱱᱮᱡ ᱠᱟᱱᱟ, ᱱᱚᱜᱼᱚᱭ ᱪᱟᱹᱞᱩ ᱟᱠᱟᱱᱟ᱾ ᱟᱨ ᱟᱵᱚ ᱦᱚᱸ ᱱᱚᱛᱮ ᱫᱟᱬᱟ ᱵᱟᱲᱟᱭ, ᱜᱚᱴᱟ ᱵᱚ ᱫᱟᱬᱟ ᱵᱟᱲᱟ ᱟᱹᱜᱩ ᱧᱚᱜᱟ, ᱫᱮᱞᱟ ᱵᱚ᱾ ᱱᱩᱠᱩ ᱠᱚᱲᱟ ᱠᱚ ᱱᱤᱛ ᱱᱤᱛ ᱜᱮᱠᱚ ᱮᱱᱮᱡ ᱠᱮᱜᱼᱟ᱾ ᱮᱱᱮᱡ ᱨᱮᱢᱟ ᱵᱟᱠᱚ ᱜᱚᱯᱚᱞ ᱞᱮᱱᱟ, ᱱᱤᱛᱚᱝ ᱫᱚ ᱟᱫᱚ ᱴᱨᱟᱭ ᱵᱨᱮᱠᱟᱨ ᱛᱮᱠᱚ ᱪᱟᱞᱟᱜ ᱠᱟᱱᱟ᱾ ᱵᱟᱨᱭᱟ ᱜᱩᱞᱤ ᱨᱮᱢᱟ ᱵᱟᱠᱚ ᱜᱚᱯᱚᱞ ᱞᱮᱱᱟ, ᱟᱫᱚ ᱱᱤᱛᱚᱝ ᱫᱚ ᱢᱤᱫᱴᱤᱡ ᱜᱩᱞᱤ ᱨᱮ ᱟᱠᱚ ᱦᱟᱨ ᱡᱤᱛ ᱠᱚ ᱴᱷᱟᱹᱣᱠᱟᱹᱭᱟ᱾ ᱛᱷᱤᱭᱟᱹ ᱠᱚ ᱮᱛᱚᱦᱚᱵ ᱜᱚᱫ ᱞᱟᱹᱜᱤᱫ᱾ संचालन करने के लिए श्याम सुरन सर जी, बस हुइसिल की गूंज के इंतजार यहाँ पर। किक ऑफ टीम वो है सनी स्टार के द्वारा। ᱱᱚᱛᱮ ᱫᱚ ᱟᱵᱚ ᱵᱟᱫᱟᱢ ᱯᱟᱦᱟᱲ ᱥᱩᱨ ᱨᱮᱫᱚ ᱱᱚᱣᱟ ᱦᱚᱸ ᱟᱹᱰᱤ ᱢᱟᱨᱟᱝ ᱯᱷᱩᱴᱵᱚᱞ ᱴᱩᱨᱱᱟᱢᱮᱱᱴ ᱠᱟᱱᱟ ᱛᱟᱵᱚ᱾ ଏବଂ ମେନ୍ ଡିଫେଣ୍ଡର ମହୋଦୟ। କିନ୍ତୁ ସେଇଠି ମଧ୍ୟ କୌଣସି ଏକ ଫାଉଲ ଇସାରା ଦେଇଛନ୍ତି ରେଫ୍ରି ମହୋଦୟ, ଯାହାର ᱱᱩᱠᱩ ᱛᱚᱨᱟ ᱧᱮᱞ ᱠᱚᱢᱟ ᱛᱟᱵᱚᱱ ᱱᱚᱰᱮᱱ ᱠᱚ ᱯᱨᱟᱭᱤᱡᱽ ᱞᱚᱵᱚᱜ ᱠᱷᱟᱹᱥᱤ ᱯᱟᱠᱟᱯᱟᱠᱤ 22-25 ᱠᱤᱞᱳ ᱜᱟᱱ ᱠᱟᱛᱮ ᱫᱚᱠᱚ ᱦᱩᱭᱩᱜᱼᱟ᱾ ᱟᱨ ᱚᱱᱠᱟ ᱵᱮᱥ ᱵᱮᱥ ᱠᱷᱟᱹᱥᱤ ᱜᱮ ᱱᱚᱰᱮ ᱫᱚᱠᱚ ᱫᱚᱦᱚ ᱠᱚᱣᱟ, ᱱᱟᱯᱟᱭ ᱠᱮᱴᱮᱡ ᱥᱟᱺᱦᱤᱡ ᱠᱚ᱾ ᱴᱷᱤᱠ ᱜᱮᱭᱟ, ᱱᱤᱛᱚᱝ ᱫᱚ ᱫᱮᱞᱟ ᱵᱚ ᱨᱩᱣᱟᱹᱲ ᱞᱮᱱ ᱜᱮᱵᱚ᱾ ᱱᱚᱜᱼᱚᱭ ᱦᱚᱨ ᱦᱚᱸ ᱥᱟᱺᱜᱤᱧ ᱜᱮᱭᱟ, ᱚᱲᱟᱜ ᱥᱮᱴᱮᱨᱚᱜ ᱛᱮ ᱱᱟᱦᱟᱜ ᱪᱟᱸᱫᱚ ᱦᱚᱸᱭ ᱦᱟᱹᱥᱩᱨᱚᱜᱼᱟ᱾